ᱞᱟᱹᱭᱟᱠᱚ, ᱟᱵᱚ ᱡᱤᱣᱤ ᱵᱟᱹᱛᱤ ᱫᱚ ᱫᱟᱜ ᱠᱷᱚᱱ ᱜᱮ ᱚᱯᱮᱞ ᱟᱠᱟᱱᱟ ᱟᱨ ᱫᱟᱜ ᱨᱮᱜᱮ ᱢᱩᱪᱟᱹᱫᱚᱜᱼᱟ᱾ ᱚᱱᱟᱛᱮ ᱯᱟᱞᱮᱫ ᱡᱟᱦᱟᱸᱭ ᱠᱚᱠᱚ ᱵᱚᱸᱜᱟ ᱵᱩᱨᱩ ᱞᱮᱱᱠᱷᱟᱱ ᱩᱱᱠᱩᱣᱟᱜ ᱡᱟᱝ ᱵᱟᱦᱟ ᱫᱚ ᱞᱤᱸᱡᱤᱱ ᱜᱟᱰᱟ ᱨᱮ ᱵᱚᱦᱮᱞ ᱠᱟᱛᱮᱫ ᱢᱟᱨᱟᱝ ᱵᱩᱨᱩ ᱴᱷᱮᱱ ᱠᱚ ᱜᱚᱰ ᱡᱚᱦᱟᱨᱚᱜᱼᱟ ᱡᱮ, "ᱢᱟ ᱢᱟᱨᱟᱝ ᱵᱩᱨᱩ, ᱱᱚᱣᱟ ᱡᱤᱣᱤ ᱵᱟᱹᱛᱤ ᱫᱟᱜ ᱠᱷᱚᱱ ᱜᱮ ᱚᱰᱚᱠ ᱞᱮᱱᱟ ᱟᱨ ᱫᱟᱜ ᱨᱮᱜᱮ ᱛᱮᱦᱮᱧ ᱞᱮ ᱪᱟᱞ ᱨᱩᱣᱟᱹᱲᱟᱫ ᱢᱮᱭᱟ᱾ ᱱᱚᱣᱟ ᱡᱤᱣᱤ ᱵᱟᱹᱛᱤ ᱱᱟᱯᱟᱭ ᱨᱮᱜᱮ ᱛᱟᱦᱮᱸ ᱠᱚᱜ ᱢᱟ᱾" ᱚᱱᱟ ᱠᱚ ᱫᱤᱥᱟᱹ ᱠᱟᱛᱮᱫ ᱡᱟᱦᱟᱸ ᱛᱤᱱᱟᱹᱜ ᱜᱟᱰᱟ ᱠᱚ ᱢᱮᱱᱟᱜᱼᱟ, ᱚᱱᱟ ᱠᱚᱨᱮ ᱛᱩᱯᱩᱱᱟᱹᱭ ᱜᱷᱟᱴ ᱠᱚᱠᱚ ᱵᱮᱱᱟᱣ ᱟᱠᱟᱫᱼᱟ᱾ ᱚᱱᱠᱟ ᱜᱮ ᱧᱮᱞ ᱟᱠᱟᱱᱟ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱨᱮᱱᱟᱝ ᱜᱷᱚᱥᱤᱯᱩᱨᱟᱹ ᱵᱚᱱᱚᱛ ᱚᱢᱟᱨᱚᱝᱜᱚ ᱛᱩᱯᱩᱱᱟᱹᱭ ᱜᱷᱟᱴ, ᱡᱟᱦᱟᱸ ᱫᱚ ᱢᱟᱹᱨᱥᱟᱹᱯᱟᱲ ᱢᱩᱠᱟᱹᱢ ᱦᱚᱛᱮᱛᱮ ᱪᱟᱹᱞᱩᱜ ᱠᱟᱱᱟ᱾ ᱚᱱᱟ ᱛᱩᱯᱩᱱᱟᱹᱭ ᱜᱷᱟᱴ ᱨᱮ ᱡᱟᱣ ᱥᱮᱨᱢᱟ ᱜᱮ ᱰᱤᱥᱮᱢᱵᱚᱨ 30 ᱦᱤᱞᱳᱜ ᱡᱟᱝ ᱵᱟᱦᱟ ᱵᱚᱦᱮᱞ ᱦᱩᱭᱩᱜᱼᱟ᱾ ᱱᱮᱥ ᱦᱚᱸ ᱚᱱᱠᱟ ᱜᱮ ᱡᱟᱝ ᱵᱟᱦᱟ ᱵᱚᱦᱮᱞ ᱦᱩᱭ ᱟᱠᱟᱱᱟ, ᱡᱟᱦᱟᱸ ᱨᱮ ᱪᱮ ᱢᱚᱭᱩᱨᱵᱷᱚᱸᱡᱽ, ᱠᱮᱣᱡᱷᱚᱨ, ᱡᱟᱡᱽᱯᱩᱨ, ᱰᱷᱮᱝᱠᱟᱱᱟᱲ ᱠᱚᱨᱮ ᱠᱷᱚᱱ ᱦᱟᱡᱟᱨ ᱦᱟᱡᱟᱨ ᱦᱚᱲ ᱦᱮᱡ ᱠᱟᱛᱮᱫ ᱚᱱᱟ ᱛᱩᱯᱩᱱᱟᱹᱭ ᱜᱷᱟᱴ ᱵᱟᱝᱢᱟ ᱡᱟᱹᱛᱨᱤ ᱨᱮ ᱥᱮᱞᱮᱫ ᱠᱚ ᱛᱟᱦᱮᱸ ᱠᱟᱱᱟ᱾ ᱟᱨ ᱡᱟᱦᱟᱸ ᱛᱤᱱᱟᱹᱜ ᱡᱟᱝ ᱵᱟᱦᱟ ᱠᱚ ᱟᱹᱜᱩ ᱞᱮᱜᱼᱟ, ᱩᱱᱠᱩ ᱟᱠᱚ ᱯᱟᱯ ᱠᱷᱚᱸᱰᱚᱱ ᱞᱟᱹᱜᱤᱫ ᱚᱱᱟ ᱜᱟᱰᱟ ᱵᱟᱹᱞᱤ ᱨᱮ ᱦᱚᱭᱚ ᱢᱩᱸᱰᱨᱟᱹ ᱩᱢ ᱱᱟᱲᱠᱟ ᱠᱟᱛᱮᱫ ᱚᱱᱟ ᱵᱳᱭᱛᱚᱨᱚᱬᱤ ᱜᱟᱰᱟ ᱨᱮ ᱡᱟᱝ ᱵᱟᱦᱟ ᱵᱚᱦᱮᱞ ᱛᱟᱭᱚᱢ ᱢᱟᱨᱟᱝ ᱵᱩᱨᱩ ᱜᱟᱲ ᱨᱮ ᱜᱚᱰ ᱡᱚᱦᱟᱨ ᱞᱮᱱᱟ ᱠᱚ᱾ ᱢᱟᱨᱟᱝ ᱵᱩᱨᱩ ᱠᱚ ᱱᱮᱦᱚᱨᱟᱫᱮᱭᱟ, "ᱢᱟ ᱛᱚᱵᱮ ᱢᱟᱨᱟᱝ ᱵᱩᱨᱩ, ᱱᱚᱣᱟ ᱡᱤᱣᱤ ᱵᱟᱹᱛᱤ ᱟᱢ ᱜᱮᱢ ᱮᱢᱟᱫ ᱞᱮ ᱛᱟᱦᱮᱸᱫ, ᱟᱨᱦᱚᱸ ᱟᱢ ᱜᱮᱞᱮ ᱪᱟᱞ ᱨᱩᱣᱟᱹᱲᱟᱢ ᱠᱟᱱᱟ᱾ ᱦᱟᱱᱟ ᱯᱩᱨᱤ ᱨᱮ ᱟᱡᱟᱜ ᱡᱤᱣᱤ ᱵᱟᱹᱛᱤ ᱡᱤᱭᱟᱹᱲ ᱜᱮ ᱱᱟᱯᱟᱭ ᱨᱮᱜᱮ ᱛᱟᱦᱮᱸ ᱠᱚᱜ ᱢᱟ" ᱢᱮᱱᱛᱮ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱤᱝᱨᱟᱹᱭ ᱢᱩᱨᱢᱩ᱾ 240ᱴᱤ ᱢᱟᱹᱡᱷᱤ ᱛᱮ ᱤᱧ ᱫᱚ ᱱᱚᱣᱟ ᱢᱟᱹᱱ ᱢᱟᱹᱪᱤ ᱫᱚᱠᱚ ᱮᱢ ᱟᱠᱟᱣᱟᱫᱤᱧᱟ᱾ ᱛᱚᱵᱮ ᱚᱱᱟ ᱞᱮᱠᱟᱛᱮ ᱛᱮᱦᱮᱧ ᱫᱚ ᱟᱹᱞᱤᱧ ᱡᱮᱛᱮ ᱦᱚᱲ ᱠᱚᱜᱮᱞᱤᱧ ᱱᱮᱦᱚᱨᱮᱫ ᱯᱮᱭᱟ, ᱱᱚᱝᱠᱟ ᱜᱮ ᱱᱟᱯᱟᱭ ᱜᱮᱵᱚᱱ ᱦᱤᱡᱩᱜᱼᱟ, ᱱᱟᱯᱟᱭ ᱜᱮᱵᱚᱱ ᱨᱩᱣᱟᱹᱲ ᱢᱟ ᱢᱮᱱᱛᱮ ᱤᱧᱟᱹᱜ ᱟᱸᱥ ᱛᱟᱦᱮᱸᱭᱮᱱᱟ᱾ ᱱᱚᱣᱟ ᱴᱷᱟᱶ ᱛᱮ ᱦᱩᱭᱩᱜ ᱠᱟᱱᱟ ᱵᱟᱝᱢᱟ ᱢᱟᱹᱨᱥᱟᱹᱯᱟᱲ ᱢᱩᱠᱟᱹᱢ ᱟᱨ ᱚᱢᱟᱨᱜᱚ ᱜᱷᱟᱴ᱾ ᱱᱚᱰᱮ ᱫᱚ ᱦᱩᱭᱩᱜ ᱠᱟᱱᱟ ᱰᱷᱮᱝᱠᱟᱱᱟᱲ, ᱡᱟᱡᱽᱯᱩᱨ ᱨᱳᱰ, ᱟᱵᱚ ᱠᱮᱣᱚᱱᱡᱷᱚᱨ, ᱮᱸᱰᱮ ᱠᱷᱚᱱ ᱛᱮ ᱦᱩᱭᱱᱟ ᱠᱚ ᱢᱚᱭᱩᱨᱵᱷᱚᱸᱡᱽ ᱨᱤᱱ, ᱩᱱᱠᱩ ᱠᱚ ᱢᱮᱥᱟ ᱠᱟᱛᱮ ᱟᱹᱰᱤ ᱜᱟᱱ ᱜᱮᱠᱚ ᱦᱮᱡ ᱟᱠᱟᱱᱟ᱾ ᱢᱟᱱᱮ 30,000 ᱠᱷᱚᱱ ᱪᱮᱛᱟᱱ ᱨᱮ ᱦᱚᱲ ᱫᱚ ᱢᱮᱱᱟᱜ ᱠᱚᱣᱟ, ᱟᱨ ᱵᱟᱝᱠᱚ ᱦᱮᱡ ᱞᱮᱱᱟ ᱩᱱᱠᱩ ᱫᱚ ᱫᱚᱨᱥᱚᱠ ᱠᱚ, ᱟᱨ ᱱᱩᱠᱩ ᱫᱚ ᱦᱩᱭᱩᱜ ᱠᱟᱱᱟ ᱠᱚ ᱩᱱᱟᱹᱜ ᱵᱟᱨᱭᱟ ᱯᱮᱭᱟ ᱰᱤᱥᱴᱨᱤᱠᱴ ᱨᱤᱱ ᱯᱩᱥᱴᱤ ᱵᱟᱞᱟ ᱠᱚ ᱦᱮᱡ ᱮᱱᱟ, ᱩᱱᱠᱩ ᱫᱚᱠᱚ ᱥᱟᱸᱜᱮ ᱜᱮᱭᱟ᱾ ᱡᱟᱣ ᱦᱚᱸ ᱚᱱᱢᱟᱱᱚᱜ ᱠᱟᱱᱟ 200 ᱠᱷᱚᱱ ᱪᱮᱛᱟᱱ ᱨᱮ ᱩᱥᱴᱤ ᱵᱟᱞᱟ ᱠᱚ ᱦᱮᱡ ᱮᱱᱟ᱾ ᱱᱮᱥ ᱫᱚ ᱟᱹᱰᱤᱜᱟᱱ ᱵᱚᱱ ᱵᱚᱸᱜᱟ ᱛᱟᱞᱟᱭᱮᱱᱟ ᱢᱮᱱᱛᱮ ᱤᱧᱟᱹᱜ ᱟᱸᱥ ᱫᱚ ᱦᱩᱭᱩᱜ ᱠᱟᱱᱟ᱾ ᱡᱮᱦᱮᱛᱩ ᱱᱚᱝᱠᱟ ᱜᱮ ᱢᱟᱹᱡᱷᱤ ᱯᱟᱨᱜᱟᱱᱟ ᱠᱚ ᱵᱟ ᱢᱟᱹᱡᱷᱤ ᱜᱚᱰᱮᱛ ᱠᱚ, ᱢᱟᱹᱡᱷᱤ ᱯᱟᱨᱟᱱᱤᱠ ᱠᱚ, ᱱᱩᱠᱩ ᱫᱚ ᱠᱟᱹᱴᱤᱡ ᱠᱷᱚᱡᱽ ᱯᱟᱸᱪ ᱯᱮ ᱴᱚᱞᱟ ᱫᱤᱥᱚᱢ ᱨᱮ ᱱᱩᱱᱟᱹᱜ ᱫᱚ ᱟᱞᱚᱵᱚᱱ ᱜᱩᱡᱩᱜ ᱢᱟ, ᱫᱚᱨᱥᱚᱠ ᱠᱚᱫᱚ ᱠᱚ ᱦᱤᱡᱩᱜ ᱨᱮᱦᱚᱸ᱾ ᱚᱱᱠᱟ ᱞᱮᱠᱟᱛᱮ ᱟᱹᱞᱤᱧ ᱫᱚ ᱛᱮᱦᱮᱧ ᱱᱮᱥᱚᱜ ᱫᱚ ᱵᱷᱟᱵᱽᱱᱟ ᱫᱷᱟᱨᱟ ᱜᱮᱞᱤᱧ ᱵᱩᱡᱷᱟᱹᱣ ᱠᱮᱜᱼᱟ᱾ ᱩᱱᱟᱹᱜ ᱰᱷᱮᱨ ᱵᱮᱥ ᱠᱚ ᱦᱮᱡ ᱮᱱᱟ, ᱵᱟᱝᱢᱟ ᱩᱥᱴᱤ ᱵᱟᱞᱟ ᱩᱱᱟᱹᱜ ᱦᱤᱡᱩᱜ ᱞᱟᱹᱜᱤᱫ, ᱢᱟᱱᱮ ᱡᱟᱦᱟᱸᱭ ᱱᱚᱰᱮ ᱚᱥᱛᱤ ᱡᱚᱵᱮ ᱠᱷᱟᱱ ᱩᱱᱤ ᱪᱮᱫ ᱪᱮᱫ ᱠᱚ ᱥᱟᱶᱛᱮ ᱟᱹᱜᱩ ᱛᱚᱨᱟᱭ ᱛᱮ ᱚᱠᱟ ᱞᱮᱠᱟᱱ ᱦᱚᱲ ᱮᱱᱟᱜ ᱜᱮ ᱡᱚᱵᱮ ᱫᱟᱲᱮᱭᱟᱜᱼᱟ? ᱛᱚᱵᱮ ᱜᱚᱢᱠᱮ, ᱱᱚᱣᱟ ᱠᱟᱛᱷᱟ ᱧᱩᱨ ᱮᱱᱟ ᱡᱮ ᱵᱟᱝᱟ ᱢᱟᱹᱡᱷᱤ ᱛᱟᱵᱚᱱ ᱟᱵᱚᱭᱤᱡ ᱴᱚᱞᱟ ᱢᱟᱹᱡᱷᱤ ᱩᱥᱴᱤ ᱵᱟᱞᱟ ᱵᱷᱮᱡᱟ, ᱢᱟᱱᱮ ᱟᱹᱜᱩᱣᱟᱹᱱᱫᱟᱨ ᱯᱟᱹᱪᱷᱩᱣᱟᱹᱱᱫᱟᱨ ᱮ ᱵᱷᱮᱡᱟ ᱠᱮᱫ ᱠᱤᱱ ᱠᱷᱟᱱ ᱩᱱᱠᱤᱱ ᱜᱮᱞᱮ ᱠᱩᱞᱤ ᱦᱚᱨᱟ ᱠᱤᱱᱟ᱾ ᱱᱩᱠᱤᱱ ᱫᱚᱞᱮ ᱠᱩᱞᱤ ᱦᱚᱨᱟ ᱠᱚᱣᱟ, ᱩᱱᱠᱩ ᱯᱮ ᱦᱚᱲ ᱫᱚ ᱵᱟᱝᱟ ᱪᱮᱫ ᱦᱟᱱᱟᱥ, ᱪᱮᱫ ᱞᱮᱠᱟ ᱢᱟᱹᱡᱷᱤ ᱯᱟᱨᱟᱱᱤᱠ ᱮ ᱵᱷᱮᱡᱟ ᱟᱠᱟᱫ ᱯᱮᱭᱟ, ᱚᱱᱮ ᱤᱱᱟᱹ ᱞᱮ ᱠᱩᱞᱤ ᱠᱚᱣᱟ᱾ ᱪᱮᱫ ᱞᱮᱠᱟ ᱯᱮ ᱵᱷᱟᱸᱰᱟᱱ ᱛᱮ ᱱᱮᱱᱟ ᱛᱟᱦᱮᱱ ᱵᱷᱟᱸᱰᱟᱱ ᱮᱱᱟ, ᱤᱱᱟᱹ ᱞᱮ ᱠᱩᱞᱤ ᱠᱚᱣᱟ᱾ ᱮᱱᱠᱷᱟᱱ ᱫᱚ ᱦᱟᱱᱟᱥ ᱞᱮ ᱠᱩᱞᱤ ᱠᱚᱣᱟ᱾ ᱚᱱᱟ ᱯᱚᱨᱮ ᱫᱚ ᱦᱩᱭᱩᱜ ᱠᱟᱱᱟ, ᱟᱞᱮ ᱡᱟᱦᱟᱱᱟᱜ ᱞᱮ ᱯᱮ ᱚᱥᱩᱵᱤᱫᱷᱟᱜ ᱠᱷᱟᱱ ᱱᱚᱣᱟ ᱚᱯᱷᱤᱥ ᱛᱮ ᱛᱟᱵᱚᱱ ᱦᱤᱡᱩᱜ ᱯᱮ᱾ ᱚᱱᱠᱟ ᱞᱮ ᱡᱮᱛᱮ ᱢᱟᱹᱡᱷᱤ ᱯᱟᱨᱟᱱᱤᱠ ᱨᱤᱱ ᱦᱚᱯᱚᱱ ᱠᱚᱫᱚ ᱚᱱᱠᱟ ᱞᱮ ᱱᱮᱦᱚᱨ ᱠᱚᱣᱟ᱾ ᱟᱪᱪᱷᱟ, ᱟᱨ ᱚᱸᱰᱮ ᱜᱷᱟᱴ ᱛᱮ ᱟᱬᱜᱚ ᱞᱟᱹᱜᱤᱫ ᱯᱩᱭᱞᱩ ᱚᱠᱚᱭ ᱯᱟᱹᱨᱤᱥᱟᱱ ᱦᱚᱲ ᱯᱮ ᱟᱬᱜᱚ ᱦᱚᱪᱚ ᱟᱠᱚᱣᱟ ᱪᱮ ᱚᱱᱠᱟ ᱡᱟᱦᱟᱸᱭ ᱜᱮ ᱯᱩᱭᱞᱩ ᱦᱮᱡ ᱮᱱᱟ ᱩᱱᱤ ᱜᱮ ᱟᱬᱜᱚ ᱫᱟᱲᱮᱭᱟᱜᱼᱟᱭ? ᱱᱚᱣᱟ ᱫᱚ ᱦᱩᱭᱩᱜ ᱠᱟᱱᱟ ᱡᱮ ᱵᱟᱝᱟ ᱚᱠᱚᱭ ᱯᱟᱨᱠᱚᱢ ᱦᱟᱱᱟᱥ ᱯᱟᱹᱨᱤᱥ ᱫᱚ ᱡᱟᱦᱟᱸ ᱜᱮ ᱦᱩᱭᱩᱜ ᱟᱠᱟᱱ, ᱯᱟᱨᱠᱚᱢ ᱦᱟᱱᱟᱥ ᱚᱠᱚᱭ ᱥᱮᱴᱮᱨᱮᱱᱟ, ᱩᱱᱤ ᱢᱟᱲᱟᱝ ᱞᱮ ᱟᱬᱜᱚ ᱦᱚᱪᱚᱭᱮᱭᱟ᱾ ᱚᱠᱚᱭ ᱫᱚ ᱵᱟᱵᱮᱨ ᱦᱟᱱᱟᱥ ᱢᱮᱱᱟᱜᱼᱟ, ᱚᱠᱚᱭ ᱫᱚ ᱯᱷᱩᱲᱩᱜ ᱦᱟᱱᱟᱥ ᱢᱮᱱᱟᱜᱼᱟ, ᱚᱠᱚᱭ ᱫᱚ ᱵᱤᱧ ᱜᱮᱨ ᱢᱮᱱᱟᱜᱼᱟ, ᱚᱠᱚᱭ ᱫᱚ ᱮᱠᱥᱤᱰᱮᱱᱴ ᱦᱚᱸ ᱢᱮᱱᱟᱜ ᱜᱮᱭᱟ, ᱩᱱᱠᱩ ᱫᱚ ᱱᱟᱥᱮᱱᱟᱜ ᱞᱮ ᱨᱟᱠᱟᱵ ᱧᱚᱜ ᱠᱚᱣᱟ, ᱛᱟᱺᱜᱤ ᱧᱚᱜ ᱠᱚᱣᱟᱞᱮ᱾ ᱚᱠᱚᱭ ᱱᱟᱜ ᱵᱮᱥ, ᱟᱵᱚ ᱡᱟᱦᱟᱸ ᱠᱚ ᱢᱮᱛᱟ ᱠᱚᱣᱟ ᱯᱟᱨᱠᱚᱢ ᱦᱟᱱᱟᱥ, ᱩᱱᱠᱩ ᱠᱚ ᱥᱮᱴᱮᱨᱮᱱ ᱠᱷᱟᱱ ᱛᱟᱭᱚᱢ ᱫᱚᱞᱮ ᱢᱮᱛᱟ ᱠᱚᱣᱟ, ᱫᱩ, ᱩᱱᱤ ᱞᱮ ᱢᱟᱲᱟᱝ ᱠᱤᱱᱟ, ᱛᱟᱭᱚᱢ ᱫᱚ ᱱᱩᱠᱩ ᱚᱱᱟ ᱛᱟᱭᱚᱢ ᱛᱮᱠᱚ ᱪᱟᱞᱟᱜᱼᱟ᱾ ᱛᱚᱵᱮ ᱜᱚᱢᱠᱮ, ᱱᱚᱣᱟ ᱢᱟ ᱟᱵᱚ ᱫᱤᱥᱚᱢ ᱨᱮ ᱵᱟᱝᱢᱟ ᱟᱵᱚ ᱵᱷᱟᱨᱚᱛ ᱡᱟᱠᱟᱛ ᱨᱮ ᱟᱹᱰᱤᱜᱟᱱ ᱡᱮ ᱟᱵᱚᱨᱤᱱ ᱯᱩᱨᱩᱫᱷᱩᱞ ᱠᱚᱠᱚ ᱢᱮᱱᱮᱜᱼᱟ ᱡᱮ ᱵᱟᱝᱟ ᱦᱟᱱᱠᱟᱭᱟᱵᱚᱱ, ᱱᱚᱝᱠᱟᱭᱟᱵᱚᱱ᱾ ᱱᱚᱝᱠᱟᱛᱮ ᱥᱟᱞᱠᱷᱟᱱ ᱢᱩᱨᱢᱩ ᱫᱚ ᱟᱨᱦᱚᱸ ᱰᱤᱥᱤᱥᱚᱱᱮ ᱮᱢᱮᱜᱼᱟ ᱡᱮ ᱵᱟᱝᱟ ᱟᱵᱚ ᱫᱚ ᱦᱟᱺᱰᱤ ᱵᱟᱵᱚᱱ ᱵᱚᱸᱜᱟᱭᱟ, ᱚᱱᱟ ᱫᱚ ᱛᱟᱵᱚᱱ ᱟᱵᱚᱣᱟᱜ ᱥᱚᱢᱟᱡᱽ ᱨᱮᱫᱚ ᱠᱟᱹᱢᱤ ᱫᱚ ᱵᱟᱝ ᱠᱟᱱᱟ᱾ ᱦᱟᱺᱰᱤ ᱵᱟᱝ ᱵᱚᱸᱜᱟ ᱥᱟᱞᱠᱷᱟᱱ ᱢᱩᱨᱢᱩ ᱡᱟᱦᱟᱸᱭ ᱢᱮᱱᱮᱜᱼᱟ ᱥᱮᱸᱜᱮᱞ ᱚᱵᱷᱤᱡᱟᱱ, ᱩᱱᱤ ᱫᱚ ᱡᱮᱛᱮ ᱢᱟᱹᱡᱷᱤ ᱯᱟᱨᱟᱱᱤᱠ ᱫᱚᱭ ᱨᱟᱯᱟᱜᱮᱫ ᱠᱚᱣᱟ᱾ ᱛᱚᱵᱮ ᱱᱚᱣᱟ ᱫᱚ ᱛᱟᱭ ᱵᱷᱩᱞᱚᱜ ᱠᱟᱱ ᱜᱮᱭᱟ᱾ ᱱᱩᱭ ᱫᱚ ᱟᱵᱚᱣᱟᱜ ᱥᱚᱢᱟᱡᱽ ᱨᱮᱭᱟᱜ ᱠᱟᱹᱢᱤ ᱦᱚᱨᱟ ᱞᱮᱠᱟ ᱛᱮᱫᱚ ᱵᱟᱭ ᱞᱮᱠ ᱫᱚ ᱵᱟᱭ ᱪᱟᱹᱞᱩᱭᱮᱫ ᱠᱚᱣᱟ, ᱵᱟᱝ ᱢᱟᱹᱡᱷᱤ ᱯᱟᱨᱟᱱᱤᱠ ᱫᱚ ᱵᱟᱭ ᱥᱟᱡᱟᱣᱮᱫ ᱠᱚᱣᱟ᱾ ᱱᱚᱣᱟ ᱫᱚᱭ ᱵᱷᱩᱞᱮᱫ ᱜᱮᱭᱟ᱾ ᱱᱩᱠᱩ ᱫᱚ ᱦᱩᱭᱩᱜ ᱠᱟᱱᱟ ᱥᱮᱛᱟ ᱥᱩᱠᱨᱤ ᱫᱳᱥ ᱠᱮᱫ ᱠᱚᱣᱟ ᱚᱠᱚᱭ? ᱢᱟᱹᱡᱷᱤ ᱯᱟᱨᱟᱱᱤᱠ ᱠᱚ᱾ ᱱᱚᱜᱼᱚ ᱱᱟ ᱛᱟᱭ ᱫᱚ ᱟᱹᱰᱤᱜᱟᱱ ᱵᱷᱩᱞᱤᱧ ᱫᱳᱥ ᱠᱮᱜᱼᱟ᱾ ᱩᱱᱤ ᱫᱚ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱵᱟᱝᱟ ᱱᱩᱠᱩ ᱫᱚ ᱦᱚᱲ ᱠᱟᱱᱟ ᱪᱮ ᱠᱚ ᱥᱮᱛᱟ ᱥᱩᱠᱨᱤ ᱠᱟᱱᱟ ᱠᱚ᱾ ᱩᱱᱤ ᱡᱟᱦᱟᱸᱭ ᱨᱚᱲ ᱠᱟᱱᱟ, ᱱᱚᱣᱟ ᱫᱚ ᱟᱹᱞᱤᱧ ᱫᱚ ᱦᱩᱭᱩᱜ ᱠᱟᱱᱟ 240 ᱴᱤ ᱢᱟᱹᱡᱷᱤ ᱨᱤᱱᱤᱡ ᱢᱟᱹᱱ ᱢᱟᱹᱪᱤ ᱠᱚ ᱮᱢ ᱟᱠᱟᱫ ᱞᱤᱧᱟ ᱥᱤᱝᱨᱟᱹᱭ ᱢᱩᱨᱢᱩ ᱢᱮᱱᱛᱮ᱾ ᱱᱚᱣᱟ ᱜᱷᱟᱴ ᱯᱟᱨᱜᱟᱱᱟ ᱦᱤᱥᱟᱹᱵ ᱛᱮ ᱟᱹᱞᱤᱧ ᱫᱚ ᱢᱮᱱᱟᱜ ᱞᱤᱧᱟ᱾ ᱱᱚᱣᱟ ᱠᱚ ᱞᱤᱧ ᱟᱸᱡᱚᱢᱮᱫ ᱠᱷᱟᱱ, ᱵᱟᱝ ᱱᱚᱣᱟ ᱠᱚᱞᱤᱧ ᱵᱟᱲᱟᱭ ᱫᱟᱲᱮᱭᱟᱜ ᱠᱟᱱ ᱠᱷᱟᱱ ᱟᱹᱰᱤ ᱟᱹᱲᱤᱥ ᱜᱮᱞᱤᱧ ᱵᱩᱡᱷᱟᱹᱣᱮᱫᱼᱟ᱾ ᱟᱪᱪᱷᱟ ᱜᱚᱢᱠᱮ, ᱱᱚᱣᱟ ᱜᱷᱟᱴ ᱛᱮ ᱡᱩᱫᱤ ᱵᱮᱨᱮᱞ ᱫᱟᱜ ᱵᱚᱸᱜᱟ ᱦᱚᱲᱮ ᱡᱟᱝ ᱵᱟᱦᱟᱭ ᱟᱹᱜᱩᱭᱟ, ᱮᱱᱠᱷᱟᱱ ᱩᱱᱤ ᱫᱚ ᱡᱚᱵᱮ ᱫᱟᱲᱮᱭᱟᱜᱼᱟᱭ ᱥᱮ ᱵᱟᱝᱟ? ᱵᱮᱨᱮᱞ ᱫᱟᱜ ᱛᱮ ᱡᱟᱝ ᱵᱟᱦᱟᱭ ᱡᱚᱵᱮ ᱟᱠᱟᱫ, ᱩᱱᱤ ᱡᱩᱫᱤ ᱢᱟᱹᱡᱷᱤ ᱟᱹᱯᱤᱞᱟᱭ, ᱮᱱᱠᱷᱟᱱ ᱱᱚᱰᱮ ᱫᱚ ᱵᱟᱭ ᱡᱚᱵᱮ ᱫᱟᱲᱮᱭᱟᱜᱼᱟ᱾ ᱥᱚᱢᱟᱡᱽ ᱚᱠᱟ ᱞᱮᱠᱟ ᱢᱮᱱᱟᱜᱼᱟ, ᱥᱚᱢᱟᱡᱽ ᱚᱠᱟ ᱞᱮᱠᱟ ᱠᱟᱹᱢᱤ ᱦᱚᱨᱟ ᱪᱟᱹᱞᱩᱭᱟ, ᱢᱟᱹᱡᱷᱤ ᱯᱟᱨᱟᱱᱤᱠ ᱡᱟᱦᱟᱸ ᱠᱟᱹᱢᱤ ᱦᱚᱨᱟ ᱠᱚ ᱩᱫᱩᱜᱮᱜᱼᱟ, ᱚᱱᱟ ᱞᱮᱠᱟᱛᱮ ᱡᱩᱫᱤ ᱵᱟᱭ ᱠᱟᱹᱢᱤ ᱦᱚᱨᱟ ᱟᱠᱟᱫ, ᱡᱩᱫᱤ ᱢᱟᱹᱡᱷᱤ ᱡᱩᱫᱤ ᱱᱚᱰᱮ ᱟᱹᱯᱤᱞ ᱠᱮᱜᱼᱟᱭ, ᱮᱱᱠᱷᱟᱱ ᱩᱱᱤ ᱫᱚᱞᱮ ᱜᱚᱵᱚᱫᱮᱭᱟ, ᱢᱟᱱᱮ ᱡᱚᱵᱚᱫᱮᱭᱟᱞᱮ, ᱵᱟᱞᱮ ᱡᱚᱵᱮ ᱦᱚᱪᱚᱭᱟ᱾ ᱟᱨ ᱡᱩᱫᱤ ᱵᱟᱭ ᱦᱮᱡ ᱞᱮᱱᱟ, ᱵᱟᱞᱮ ᱵᱟᱲᱟᱭ ᱫᱟᱲᱮᱭᱟᱜᱼᱟ, ᱮᱱᱠᱷᱟᱱ ᱟᱞᱮ ᱢᱟ ᱚᱠᱟ ᱞᱮᱠᱟ ᱧᱩᱛ ᱨᱮᱜᱮ ᱢᱮᱱᱟᱜ ᱞᱮᱭᱟ᱾ ᱟᱪᱪᱷᱟ, ᱚᱱᱟ ᱵᱟᱲᱟᱭ ᱞᱟᱹᱜᱤᱫ ᱛᱮ ᱪᱮᱫ ᱠᱚ ᱚᱱᱠᱟ ᱯᱮ ᱵᱮᱵᱚᱥᱛᱷᱟ ᱟᱠᱟᱫᱼᱟ? ᱴᱚᱞᱟ ᱨᱮᱢᱟ ᱵᱷᱟᱸᱰᱟᱱ ᱮᱢ ᱠᱟᱛᱮ ᱜᱮ ᱱᱟᱦᱟᱜ ᱦᱤᱡᱩᱜᱼᱟ᱾ ᱦᱳᱭ᱾ ᱟᱪᱪᱷᱟ, ᱚᱱᱟ ᱴᱚᱞᱟ ᱨᱮ ᱡᱩᱫᱤ ᱢᱟᱹᱡᱷᱤ ᱚᱱᱠᱟ ᱢᱟᱲᱟᱝ ᱨᱮ ᱤᱱᱯᱷᱚᱨᱢ ᱫᱟᱲᱮᱭᱟᱜᱼᱟᱭ ᱠᱤ ᱱᱩᱭ ᱫᱚ ᱚᱸᱰᱮ ᱥᱮᱱᱚᱜ ᱠᱟᱱᱟ ᱠᱤ, ᱚᱱᱠᱟ ᱠᱤᱪᱷᱩ ᱵᱮᱵᱚᱥᱛᱷᱟ ᱢᱮᱱᱟᱜᱼᱟ? ᱚᱱᱟ ᱫᱚ ᱵᱟᱝᱟ, ᱜᱤᱨᱟᱹ ᱥᱟᱠᱟᱢ ᱨᱮ ᱤᱧᱟᱹᱜ ᱯᱷᱳᱱ ᱱᱚᱢᱵᱚᱨ ᱢᱮᱱᱟᱜᱼᱟ, ᱤᱧᱟᱹᱜ ᱢᱟᱱᱮ ᱜᱷᱟᱴ ᱯᱟᱨᱜᱟᱱᱟ ᱦᱟᱜ ᱯᱷᱳᱱ ᱱᱚᱢᱵᱚᱨ ᱢᱮᱱᱟᱜᱼᱟ᱾ ᱡᱩᱫᱤ ᱚᱸᱰᱮ ᱯᱷᱳᱱ ᱟᱹᱧᱟᱭ, ᱜᱤᱨᱟᱹ ᱥᱟᱠᱟᱢ ᱨᱮᱫᱚ ᱚᱱᱟ ᱯᱷᱳᱱ ᱱᱚᱢᱵᱚᱨ ᱢᱮᱱᱟᱜᱼᱟ, ᱟᱨ ᱚᱱᱟ ᱥᱟᱶᱛᱮ ᱠᱟᱹᱢᱤ ᱦᱚᱨᱟ ᱠᱚᱣᱟᱜ ᱯᱷᱳᱱ ᱱᱚᱢᱵᱚᱨ ᱢᱮᱱᱟᱜᱼᱟ᱾ ᱚᱸᱰᱮ ᱠᱷᱚᱱ ᱜᱮᱯᱮ ᱵᱟᱲᱟᱭ ᱦᱚᱪᱚᱧᱟ ᱡᱮ ᱵᱟᱝᱟ, ᱚᱸᱰᱮ ᱠᱷᱚᱱ ᱜᱮ ᱵᱟᱲᱟᱭ ᱠᱟᱛᱮ ᱠᱷᱟᱱ ᱫᱚ ᱟᱹᱞᱤᱧ ᱚᱱᱟᱨᱮ ᱪᱤᱨᱜᱟᱹᱞ ᱨᱮᱞᱤᱧ ᱛᱟᱦᱮᱱᱟ᱾ ᱡᱚᱦᱟᱨ ᱜᱮ, ᱟᱹᱞᱤᱧ ᱫᱚ ᱢᱤᱱᱩ ᱦᱟᱸᱥᱫᱟ ᱟᱨ ᱟᱹᱞᱤᱧ ᱫᱚ ᱦᱮᱡ ᱟᱠᱟᱱᱟᱞᱤᱧ ᱡᱷᱤᱠᱯᱤᱴᱟᱹ ᱠᱷᱚᱱ᱾ ᱟᱨ ᱪᱮᱫ ᱵᱤᱱ ᱞᱟᱹᱭᱟ, ᱛᱮᱦᱮᱧᱟᱜ ᱱᱚᱰᱮᱱᱟᱜ ᱠᱟᱹᱢᱤ ᱦᱚᱨᱟ ᱤᱫᱤ ᱠᱟᱛᱮ ᱪᱮᱫ ᱞᱟᱹᱭᱟ? ᱦᱚᱸ, ᱛᱮᱦᱮᱧ ᱱᱚᱣᱟ ᱰᱤᱥᱮᱢᱵᱚᱨ 30 ᱢᱟᱥ ᱨᱮ ᱡᱟᱦᱟᱸᱭ ᱠᱚ ᱡᱟᱦᱟᱸ ᱚᱲᱟᱜ ᱨᱮᱠᱚ ᱵᱚᱸᱜᱟ ᱠᱚᱜᱼᱟ ᱠᱚ, ᱛᱚ ᱩᱱᱠᱩᱣᱟᱜ ᱵᱷᱟᱸᱰᱟᱱ ᱩᱢ ᱠᱟᱛᱮ ᱱᱚᱰᱮ ᱫᱚ ᱜᱟᱰᱟ ᱢᱮᱱᱟᱜᱼᱟ, ᱜᱟᱰᱟ ᱴᱷᱮᱱ ᱡᱟᱝ ᱵᱟᱦᱟ ᱛᱩᱯᱩᱱ ᱠᱟᱛᱮ ᱛᱟᱯᱚᱨᱮ ᱥᱩᱠ ᱥᱟᱱᱛᱤ ᱛᱮ ᱛᱟᱯᱚᱨᱮ ᱯᱟᱨᱟᱵᱽ ᱯᱩᱱᱟᱹᱭ ᱠᱚ ᱟᱠᱚ᱾ ᱟᱨ ᱱᱚᱰᱮ ᱫᱚ ᱟᱹᱞᱤᱧ ᱫᱚ ᱯᱨᱚᱛᱷᱚᱢ ᱜᱮ ᱱᱟᱦᱟᱜ ᱞᱤᱧ ᱦᱮᱡ ᱟᱠᱟᱱᱟᱞᱤᱧ, ᱪᱮᱫᱟᱜ ᱥᱮ ᱱᱚᱛᱮ ᱨᱮ ᱫᱤᱥᱚᱢ ᱠᱚᱨᱮ ᱱᱟᱦᱟᱜ ᱱᱚᱣᱟ ᱫᱚ ᱯᱷᱟᱥᱴ ᱴᱟᱭᱤᱢ ᱱᱚᱰᱮ ᱦᱮᱡ ᱟᱠᱟᱱᱟᱞᱤᱧ᱾ ᱟᱨ ᱱᱚᱰᱮ ᱱᱚᱝᱠᱟ ᱵᱟᱹᱞᱤᱧ ᱧᱮᱞᱮᱫ ᱠᱚᱣᱟ ᱤᱱᱟᱹᱜ ᱵᱷᱤᱲᱚᱜ, ᱛᱮᱦᱮᱧ ᱧᱮᱞᱮᱫ ᱠᱚᱣᱟᱞᱤᱧ ᱟᱹᱰᱤ ᱵᱷᱤᱲᱚᱜ, ᱟᱹᱰᱤ ᱵᱷᱤᱲᱚᱜ, ᱟᱨ ᱟᱹᱰᱤ ᱨᱟᱹᱥᱠᱟᱹ ᱦᱚᱸᱞᱤᱧ ᱵᱩᱡᱷᱟᱹᱣᱮᱫᱼᱟᱞᱤᱧ᱾ ᱪᱮᱫ ᱞᱮᱠᱟ ᱵᱩᱡᱷᱟᱹᱜ ᱠᱟᱱᱟ ᱱᱮᱥ ᱫᱚ? ᱟᱹᱰᱤ ᱟᱹᱰᱤ ᱨᱟᱹᱥᱠᱟᱹ᱾ ᱱᱚᱝᱠᱟ ᱵᱷᱤᱲᱚᱜ ᱫᱚ ᱵᱟᱹᱧ ᱧᱮᱞᱮᱫ ᱠᱚᱣᱟᱧ ᱚᱠᱟᱨᱮ, ᱟᱞᱮ ᱥᱮᱫ ᱫᱚ ᱵᱟᱠᱚ ᱦᱩᱭᱩᱜᱼᱟ᱾ ᱟᱫᱚ ᱱᱚᱰᱮ ᱜᱮ ᱱᱟᱦᱟᱜ ᱯᱷᱟᱥᱴ ᱴᱟᱭᱤᱢ ᱤᱧ ᱧᱮᱞᱮᱫ ᱠᱚᱣᱟᱧ, ᱟᱹᱰᱤ ᱨᱟᱹᱥᱠᱟᱹ, ᱟᱹᱰᱤ ᱵᱷᱤᱲᱚᱜ᱾ ᱮᱱᱮᱡ? ᱦᱚᱸ, ᱮᱱᱮᱡ ᱦᱚᱸ ᱦᱩᱭᱮᱱ ᱜᱮᱭᱟ᱾ ᱡᱚᱦᱟᱨ ᱜᱮ, ᱟᱹᱞᱤᱧ ᱫᱚ ᱜᱚᱬᱮᱥᱚᱨ ᱥᱚᱨᱮᱱ ᱟᱨ ᱟᱹᱛᱩ ᱫᱚ ᱡᱷᱤᱠᱯᱤᱴᱟᱹ᱾ ᱱᱚᱣᱟ ᱮᱨᱤᱭᱟ ᱨᱮᱱ ᱡᱟᱦᱟᱸ ᱛᱤᱱᱟᱹᱜ ᱦᱚᱲ ᱠᱚᱠᱚ ᱵᱚᱸᱜᱟ ᱟᱠᱟᱱᱟ, ᱩᱱᱠᱩᱣᱟᱜ ᱡᱟᱝ ᱵᱟᱦᱟ ᱵᱤᱥᱚᱨᱡᱚᱱᱚᱜ ᱠᱟᱱᱟ᱾ ᱟᱨ ᱱᱚᱣᱟ ᱫᱚ ᱥᱮᱨᱢᱟ ᱯᱤᱪᱷᱤ ᱜᱮ ᱦᱩᱭᱩᱜᱼᱟ, ᱟᱨ ᱟᱹᱰᱤ ᱫᱤᱱ ᱠᱷᱚᱱ ᱜᱮ ᱱᱚᱣᱟ ᱫᱚ ᱦᱩᱭᱩᱜ ᱠᱟᱱᱟ, ᱦᱩᱭ ᱟᱹᱜᱩ ᱟᱠᱟᱱ ᱜᱮᱭᱟ᱾ ᱟᱨ ᱛᱮᱦᱮᱧ ᱱᱚᱰᱮ ᱦᱮᱡ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱟᱝ ᱵᱟᱦᱟ ᱡᱚᱵᱮ ᱥᱟᱶᱛᱮ ᱱᱚᱰᱮ ᱮᱱᱮᱡ ᱥᱮᱨᱮᱧ ᱯᱨᱳᱜᱨᱟᱢ ᱦᱚᱸ ᱢᱮᱱᱟᱜ ᱜᱮᱭᱟ, ᱥᱟᱶᱛᱮ ᱱᱚᱣᱟ ᱢᱤᱱᱟ ᱵᱟᱡᱟᱨ ᱟᱨ ᱱᱚᱰᱮ ᱡᱟᱦᱟᱸ ᱚᱨᱜᱟᱱᱟᱭᱤᱡᱽ ᱟᱠᱟᱫ ᱠᱚ, ᱩᱱᱠᱩ ᱟᱹᱰᱤ ᱵᱷᱟᱹᱜᱤ ᱠᱚ ᱚᱨᱜᱟᱱᱟᱭᱤᱡᱽ ᱟᱠᱟᱫᱼᱟ᱾ ᱛᱚ ᱩᱱᱠᱩ ᱡᱚᱛᱚ ᱦᱚᱲ ᱜᱮ ᱟᱹᱞᱤᱧ thanks ᱞᱤᱧ ᱮᱢᱟ ᱠᱚᱣᱟ᱾ ᱤᱱᱟᱹ ᱜᱮ ᱟᱹᱞᱤᱧ ᱯᱟᱦᱴᱟ ᱠᱷᱚᱱ᱾ ᱢᱟ ᱛᱚᱵᱮ᱾